ᱦᱟᱭ ᱜᱟᱛᱮ, ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱥᱟᱞᱟᱜ ᱛᱮ ᱤᱧ ᱮᱢ ᱮᱥ ᱦᱟᱸᱥᱫᱟ᱾ ᱜᱟᱛᱮ ᱠᱚ, ᱤᱧ ᱛᱮᱦᱮᱧ ᱫᱚᱯᱮ ᱧᱮᱞ ᱫᱟᱲᱮᱧ ᱠᱟᱱᱟ ᱜᱟᱡᱟᱲ ᱥᱮᱫ ᱨᱮ᱾ ᱟᱨ ᱱᱚᱣᱟ ᱜᱟᱡᱟᱲ ᱥᱮᱫ ᱨᱮ ᱛᱮᱦᱮᱧ ᱫᱚ ᱤᱧᱟᱹᱜ ᱰᱤᱭᱩᱴᱤ ᱯᱟᱲᱟᱣ ᱟᱠᱟᱱᱟ, ᱟᱨ ᱢᱮᱨᱚᱢ ᱜᱩᱯᱤ᱾ ᱟᱨ ᱢᱮᱨᱚᱢ ᱜᱩᱯᱤ ᱜᱮ ᱱᱟᱦᱟᱜ ᱱᱚᱣᱟ ᱜᱟᱡᱟᱲ ᱥᱮᱫ ᱤᱧ ᱟᱹᱜᱩ ᱟᱠᱟᱫ ᱠᱚᱣᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱞᱟᱛᱟᱨ ᱨᱮᱞ ᱞᱳᱭᱮ ᱢᱮᱱᱟᱜᱼᱟ, ᱨᱮᱞ ᱞᱳᱭᱮ ᱪᱮᱛᱟᱱ ᱵᱩᱨᱩ ᱢᱮᱱᱟᱜᱼᱟ, ᱟᱨ ᱚᱱᱟ ᱵᱩᱨᱩ ᱨᱮᱧ ᱞᱟᱜᱟ ᱨᱟᱠᱟᱵ ᱟᱠᱟᱫ ᱠᱚᱣᱟ᱾ ᱟᱨ ᱤᱧ ᱦᱚᱸ ᱠᱟᱹᱴᱤᱡ ᱱᱚᱣᱟ ᱵᱩᱨᱩ ᱫᱷᱟᱨᱮ ᱨᱮᱜᱮ ᱢᱤᱱᱟᱹᱧᱟ, ᱨᱮᱞ ᱞᱳᱭᱮ ᱨᱟᱥᱛᱟ ᱪᱮᱛᱟᱱ ᱨᱮ᱾ ᱟᱨ ᱪᱮᱫ ᱮᱢ ᱪᱤᱠᱟᱹᱭᱟ, ᱟᱨ ᱟᱞᱮ ᱢᱟ ᱱᱚᱝᱠᱟ ᱚᱛ ᱦᱟᱥᱟ ᱠᱚ ᱵᱟᱹᱱᱩᱜᱼᱟ᱾ ᱡᱟᱦᱟᱸ ᱜᱮ ᱡᱚᱫᱤᱭᱳ ᱵᱚᱠᱷᱨᱟ ᱠᱚ ᱧᱟᱢᱟᱞᱮ, ᱮᱱᱠᱷᱟᱱ ᱫᱚ ᱵᱚᱠᱷᱨᱟ ᱠᱚ, ᱮᱱᱠᱷᱟᱱ ᱫᱚ ᱚᱱᱟ ᱠᱚᱫᱚ ᱞᱮ ᱥᱤ ᱜᱮᱭᱟ, ᱵᱟᱝᱟ ᱫᱚ ᱵᱟᱝᱟ᱾ ᱟᱨ ᱛᱚᱛᱷᱟᱯᱤ ᱱᱮᱥ ᱮᱱ ᱨᱮᱦᱚᱸ ᱵᱚᱠᱷᱨᱟ ᱢᱤᱫᱴᱟᱝ ᱵᱟᱨᱭᱟ ᱫᱚᱞᱮ ᱧᱟᱢ ᱟᱠᱟᱫ ᱜᱮᱭᱟ, ᱟᱨ ᱪᱟᱥ ᱟᱠᱟᱫ ᱞᱮ ᱢᱤᱫᱴᱟᱝ ᱵᱟᱨᱭᱟ ᱱᱟᱣᱟ ᱠᱷᱤᱭᱟᱹ ᱞᱮᱠᱟ᱾ ᱟᱨ ᱱᱚᱜᱼᱚ ᱱᱚᱝᱠᱟ ᱱᱟᱦᱟᱜ ᱢᱮᱨᱚᱢ ᱠᱚᱜᱮ ᱜᱩᱯᱤ ᱵᱟᱲᱟ ᱦᱩᱭᱩᱜ ᱠᱟᱱᱟ, ᱟᱨ ᱱᱤᱠᱩ ᱠᱚᱜᱮ ᱵᱚᱨᱥᱚ ᱨᱮ ᱟᱹᱠᱷᱨᱤᱧ ᱵᱟᱲᱟᱭᱮᱫ ᱠᱚᱣᱟᱞᱮ, ᱟᱨ ᱱᱤᱭᱟᱹ ᱠᱚᱜᱮ ᱜᱮᱞᱮ ᱡᱚᱢᱮᱫᱼᱟ᱾ ᱟᱨ ᱪᱟᱥᱵᱟᱥ ᱢᱟ ᱵᱟᱹᱱᱩᱜᱼᱟ, ᱱᱟᱞᱦᱟ ᱛᱩᱢᱟᱹᱞ ᱜᱮ, ᱡᱟᱦᱟᱸ ᱱᱟᱞᱦᱟ ᱛᱩᱢᱟᱹᱞ ᱞᱮ ᱥᱮᱱᱚᱜ ᱠᱟᱱᱟ᱾ ᱤᱧ ᱱᱚᱛᱮ ᱢᱮᱨᱚᱢ ᱜᱩᱯᱤ ᱠᱚ ᱵᱷᱮᱡᱟ ᱟᱠᱟᱫᱤᱧᱟ, ᱟᱨ ᱦᱟᱱᱛᱮ ᱚᱲᱟᱜ ᱥᱮᱫ ᱟᱠᱚ ᱵᱟᱹᱦᱩ ᱛᱟᱠᱚ ᱠᱚ ᱵᱟᱹᱫᱽ ᱠᱚᱨᱮ ᱠᱟᱹᱢᱤ ᱠᱚᱠᱚ ᱥᱮᱱ ᱟᱠᱟᱱᱟ ᱩᱱᱠᱩ ᱫᱚ᱾ ᱟᱨ ᱨᱚᱦᱚᱭ ᱠᱟᱹᱢᱤ ᱠᱚ ᱢᱮᱱᱟᱜ ᱵᱟᱲᱟ ᱜᱮᱭᱟ ᱛᱤᱱᱟᱹᱜ ᱜᱟᱱ, ᱚᱱᱟ ᱠᱚᱨᱮ ᱠᱚ ᱥᱮᱱ ᱟᱠᱟᱱᱟ᱾ ᱟᱨ ᱤᱧ ᱫᱚᱠᱚ ᱢᱤᱛᱟᱹᱧ ᱠᱟᱱᱟ, "ᱢᱮᱨᱚᱢ ᱜᱩᱯᱤ ᱛᱟᱵᱚᱱ ᱥᱮᱱᱚᱜ ᱢᱮ᱾" ᱟᱨ ᱤᱧ ᱫᱚ ᱢᱮᱨᱚᱢ ᱜᱩᱯᱤ ᱥᱮᱫ ᱤᱧ ᱦᱮᱡ ᱟᱠᱟᱱᱟ᱾ ᱟᱨ ᱧᱮᱞ ᱫᱟᱲᱮᱭᱟᱠᱚ ᱠᱟᱱᱟ ᱯᱮ ᱢᱮᱨᱚᱢ ᱦᱚᱸ, ᱩᱱᱠᱩ ᱚᱱᱛᱮ ᱨᱮᱠᱚ ᱟᱹᱛᱤᱧ ᱠᱟᱱᱟ ᱟᱨ ᱤᱧ ᱱᱚᱛᱮ ᱨᱮ᱾ ᱢᱤᱱᱤᱢᱟᱢ ᱤᱧ ᱱᱚᱣᱟ ᱵᱩᱨᱩ ᱥᱮᱫ ᱨᱮ ᱱᱟᱦᱟᱜ 3 ᱜᱷᱚᱱᱴᱟ ᱯᱟᱠᱷᱟ ᱯᱟᱠᱷᱤ ᱛᱟᱦᱮᱸ ᱦᱩᱭᱩᱜᱼᱟ, ᱤᱱᱟᱹᱜ ᱛᱮᱜᱮ ᱢᱮᱨᱚᱢ ᱠᱚ ᱵᱤᱜᱼᱟ ᱟᱨ ᱚᱲᱟᱜ ᱛᱤᱧ ᱤᱫᱤ ᱠᱚᱣᱟ᱾ ᱟᱨ ᱧᱮᱞ ᱟᱵᱚᱱ ᱦᱟᱸᱜ ᱟᱨᱦᱚᱸ ᱱᱚᱝᱠᱟ ᱜᱮ ᱵᱷᱤᱰᱤᱭᱳ ᱱᱚᱣᱟ ᱵᱩᱨᱩ ᱥᱮᱫ ᱨᱮ ᱪᱤᱞᱤ ᱠᱚ ᱵᱩᱨᱩ ᱨᱮᱧ ᱧᱟᱢ ᱠᱚ ᱠᱷᱟᱱ ᱫᱚ ᱟᱯᱮ ᱠᱚ ᱥᱟᱢᱟᱝ ᱛᱤᱧ ᱟᱹᱜᱩ ᱠᱚᱣᱟ᱾ ᱢᱟᱨᱟᱝ ᱜᱟᱹᱰᱤ ᱦᱚᱸ ᱱᱚᱜᱼᱚᱭ ᱱᱚᱰᱮ ᱛᱤᱸᱜᱩ ᱟᱠᱟᱱᱟ᱾ ᱟᱨ ᱱᱤᱛᱚᱜ ᱫᱷᱟᱨᱟ ᱜᱮ ᱦᱮᱡ ᱟᱠᱟᱱᱟ, ᱱᱚᱣᱟ ᱦᱚᱸ ᱵᱟᱨᱭᱟ ᱦᱮᱡ ᱟᱠᱟᱱᱟ, ᱦᱟᱱᱟ ᱯᱟᱥᱴᱟ ᱨᱮ ᱢᱤᱫᱴᱟᱝ ᱢᱮᱱᱟᱜᱼᱟ ᱟᱨ ᱱᱚᱣᱟ ᱯᱟᱥᱴᱟ ᱨᱮ ᱢᱤᱫᱴᱟᱝ ᱢᱮᱱᱟᱜᱼᱟ, ᱟᱨ ᱱᱚᱣᱟ ᱯᱟᱥᱴᱟ ᱵᱟᱨᱭᱟ ᱨᱳᱰ ᱢᱮᱱᱟᱜᱼᱟ ᱟᱨᱦᱚᱸ ᱯᱷᱟᱸᱠᱟ᱾ ᱟᱨ ᱫᱮᱠᱷᱤᱵᱟ ᱜᱟᱹᱰᱤ ᱯᱟᱞᱮᱱ ᱟᱨᱦᱚᱸ ᱚᱱᱛᱮ ᱠᱷᱚᱱ ᱦᱤᱡᱩᱜ ᱠᱟᱱᱟ, ᱚᱱᱟ ᱠᱷᱟᱹᱛᱤᱨ ᱱᱚᱰᱮ ᱜᱟᱹᱰᱤ ᱠᱚ ᱛᱤᱸᱜᱩ ᱟᱠᱟᱱᱟ᱾ ᱜᱟᱛᱮ ᱠᱚ, ᱟᱯᱮ ᱜᱟᱹᱰᱤ ᱦᱤᱡᱩᱜ ᱠᱟᱛᱷᱟᱧ ᱢᱮᱛᱟ ᱯᱮ ᱠᱟᱱ ᱛᱟᱦᱮᱸᱫ, ᱟᱨ ᱱᱚᱜᱼᱚᱭ ᱱᱚᱣᱟ ᱜᱟᱹᱰᱤ ᱦᱚᱸ ᱥᱮᱴᱮᱨ ᱮᱱᱟ, ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱟᱨᱟ ᱦᱤᱡᱩᱜ ᱠᱟᱱᱟ᱾ ᱟᱨ ᱱᱚᱝᱠᱟ ᱛᱮ ᱱᱟᱦᱟᱜ ᱱᱚᱣᱟ ᱜᱟᱹᱰᱤ ᱦᱤᱡᱩᱜ ᱠᱟᱱᱟ ᱱᱚᱣᱟ ᱞᱟᱭᱤᱱ ᱛᱮ᱾ ᱟᱨ ᱱᱚᱣᱟ ᱮᱠᱥᱯᱨᱮᱥ ᱢᱮᱱᱟᱜᱼᱟ, ᱵᱟᱭ ᱛᱤᱸᱜᱩᱭᱟ ᱱᱟᱦᱟᱜ ᱱᱚᱣᱟ ᱫᱚ, ᱟᱨ ᱥᱤᱫᱷᱟᱹ ᱯᱟᱨᱚᱢᱚᱜᱼᱟ᱾ ᱟᱨ ᱱᱚᱰᱮ ᱵᱟᱭ ᱛᱤᱸᱜᱩᱭᱟ, ᱱᱚᱣᱟ ᱫᱚ ᱵᱟᱨᱭᱟ ᱛᱤᱸᱜᱩ ᱴᱷᱤᱠ ᱠᱟᱱᱟ᱾ ᱟᱨ ᱱᱩᱭ ᱨᱮᱥ ᱮ ᱞᱟᱜᱟᱣ ᱟᱠᱟᱫᱼᱟ, ᱵᱟᱭ ᱛᱤᱸᱜᱩᱱᱟᱭ, ᱚᱱᱩᱢᱟᱱᱚᱜ ᱠᱟᱱᱟ᱾ ᱧᱮᱞᱮᱫᱼᱟ ᱯᱮ ᱛᱤᱱᱟᱹᱜ ᱨᱮᱥ ᱨᱮ ᱢᱮᱱᱟᱜᱼᱟ᱾ ᱟᱨ ᱚᱱᱟ ᱛᱮᱜᱮ ᱦᱟᱱᱟ ᱜᱟᱹᱰᱤ ᱫᱚ ᱵᱟᱨᱭᱟ ᱛᱤᱸᱜᱩ ᱞᱮᱫ ᱛᱟᱦᱮᱸᱫ᱾ ᱟᱨ ᱱᱚᱜᱼᱚᱭ ᱜᱟᱹᱰᱤ ᱠᱚ ᱛᱟᱵᱚᱱ ᱧᱮᱞ ᱦᱚᱪᱚᱭᱮᱫ ᱯᱮᱭᱟ, ᱜᱷᱟᱹᱲᱤ ᱠᱷᱟᱱ ᱜᱮ ᱱᱟᱦᱟᱜ ᱵᱚᱜᱤ ᱢᱩᱪᱟᱹᱫᱚᱜᱼᱟ᱾ ᱟᱨ ᱱᱤᱛᱚᱜ ᱡᱟᱦᱟᱸ ᱱᱚᱣᱟ ᱵᱟᱨᱭᱟ ᱜᱟᱹᱰᱤ ᱛᱤᱸᱜᱩ ᱟᱠᱟᱱᱟ, ᱟᱨ ᱱᱩᱠᱤᱱ ᱦᱟᱸᱜ ᱱᱤᱛᱚᱜ ᱵᱟᱹᱭ ᱵᱟᱹᱭᱛᱮ ᱢᱤᱫᱴᱟᱝ ᱱᱟᱦᱟᱜ ᱠᱚ ᱟᱲᱟᱜ ᱮᱭᱟ, ᱢᱤᱫᱴᱟᱝ ᱯᱚᱨᱮ ᱦᱟᱹᱱᱤ ᱦᱚᱸ ᱱᱟᱦᱟᱜ ᱠᱚ ᱟᱲᱟᱜ ᱮ ᱜᱮᱭᱟ, ᱵᱟᱱᱟᱨ ᱱᱟᱦᱟᱜ ᱠᱚ ᱟᱲᱟᱜ ᱠᱤᱱᱟ ᱵᱟᱹᱭ ᱵᱟᱹᱭᱛᱮ ᱱᱟᱦᱟᱜ᱾ ᱜᱟᱛᱮ ᱠᱚ, ᱟᱨ ᱱᱚᱣᱟ ᱜᱟᱹᱰᱤ ᱦᱚᱸ ᱵᱟᱹᱭ ᱵᱟᱹᱭᱛᱮ ᱞᱟᱲᱟᱣ ᱠᱮᱜᱼᱟᱭ᱾ ᱟᱨ ᱧᱮᱞᱮᱫᱼᱟ ᱯᱮ, ᱚᱱᱮ ᱪᱟᱹᱞᱩᱭᱮᱱᱟ ᱢᱤᱫᱴᱟᱝ ᱜᱟᱹᱰᱤ ᱫᱚ ᱥᱮᱱ ᱮᱱᱟ᱾ ᱟᱨ ᱢᱤᱫᱴᱟᱝ ᱢᱮᱱᱟᱜᱼᱟ, ᱚᱱᱟ ᱱᱟᱦᱟᱜ ᱱᱩᱭ ᱥᱮᱱᱮᱱ ᱯᱚᱨᱮ ᱚᱱᱟ ᱦᱚᱸ ᱱᱟᱦᱟᱜ ᱠᱚ ᱟᱲᱟᱜᱟ᱾ ᱟᱨ ᱧᱮᱞ ᱫᱟᱲᱮᱭᱟᱜ ᱠᱟᱱᱟ ᱯᱮ ᱛᱟᱵᱚᱱ, ᱱᱚᱜᱼᱚ ᱱᱚᱝᱠᱟ ᱵᱟᱹᱭ ᱵᱟᱹᱭ ᱛᱮ ᱟᱲᱟᱜ ᱟᱠᱟᱫ ᱱᱤᱛᱚᱜ ᱜᱮ ᱡᱚᱥᱴ᱾ ᱟᱨ ᱱᱚᱝᱠᱟ ᱜᱮ ᱱᱟᱦᱟᱜ ᱫᱮᱞᱟ ᱵᱚᱱ ᱟᱨᱦᱚᱸ ᱪᱮᱫ ᱠᱚ ᱢᱮᱱᱟᱜᱼᱟ ᱱᱚᱣᱟ ᱵᱩᱨᱩ ᱫᱷᱟᱨᱮ ᱨᱮᱱᱟᱝ ᱡᱚᱛᱚ ᱜᱮ ᱱᱟᱦᱟᱜ ᱤᱧ ᱧᱮᱞ ᱦᱚᱪᱚ ᱯᱮᱭᱟ ᱛᱟᱵᱚᱱ᱾ ᱜᱟᱛᱮ ᱠᱚ, ᱱᱤᱛᱚᱜ ᱫᱚ ᱱᱟᱦᱟᱜ ᱟᱨ ᱤᱧ ᱵᱩᱨᱩ ᱠᱷᱚᱱ ᱟᱬᱜᱚ ᱠᱟᱛᱮ ᱨᱩᱣᱟᱹᱲ ᱠᱟᱹᱱᱟᱹᱧ ᱚᱲᱟᱜ ᱛᱮ᱾ ᱟᱨ ᱱᱩᱠᱩ ᱢᱮᱨᱚᱢ ᱠᱚ ᱟᱨ ᱟᱫᱷᱟ ᱫᱚ ᱦᱟᱱᱠᱩ ᱦᱟᱱᱟ ᱢᱟᱲᱟᱝ ᱨᱮ ᱢᱮᱱᱟᱜ ᱠᱚᱣᱟ, ᱦᱟᱱᱛᱮ ᱠᱚ ᱥᱮᱱ ᱤᱫᱤᱭᱮᱱᱟ᱾ ᱟᱨ ᱢᱮᱨᱚᱢ ᱞᱮᱠᱟᱛᱮ ᱤᱧ ᱨᱮᱱ ᱦᱮᱱᱟᱜ ᱠᱚᱣᱟ 13-14 ᱴᱤ ᱜᱟᱱ, ᱟᱹᱰᱤ ᱜᱟᱱ ᱫᱚ ᱵᱟᱹᱱᱩᱜ ᱠᱚᱣᱟ, ᱡᱷᱟᱲᱮ ᱜᱮᱭᱟ ᱠᱚ᱾ ᱟᱨ ᱫᱮᱞᱟ ᱵᱚᱱ ᱛᱚᱵᱮ ᱚᱲᱟᱜ ᱥᱮᱫ ᱜᱮᱵᱚᱱ ᱥᱮᱱ ᱞᱮᱱ ᱜᱮ, ᱠᱷᱟᱹᱲ ᱵᱟᱲᱟ ᱧᱚᱜ ᱠᱟᱠᱚ ᱜᱮᱵᱚᱱ ᱢᱮᱨᱚᱢ ᱠᱚ᱾ ᱟᱨ ᱱᱤᱡ ᱠᱚ ᱱᱟᱦᱟᱜ ᱱᱤᱱᱟᱹᱜ ᱠᱟᱛᱮ ᱟᱞᱮ ᱨᱮᱱ ᱢᱮᱨᱚᱢ ᱫᱚ, ᱟᱨ ᱟᱹᱰᱤ ᱜᱟᱱ ᱫᱚ ᱵᱟᱹᱱᱩᱜ ᱠᱚᱣᱟ᱾ ᱟᱨ ᱧᱮᱞ ᱠᱚᱣᱟ ᱵᱚᱱ, ᱫᱟᱜ ᱠᱚ ᱧᱩ ᱵᱟᱲᱟ ᱧᱚᱜ ᱠᱚ, ᱚᱸᱰᱮ ᱫᱟᱜ ᱠᱚ ᱚᱰᱚᱠ ᱴᱷᱤᱠ ᱞᱟᱜ ᱛᱟᱦᱮᱸᱫ᱾ ᱟᱨ ᱫᱟᱜ ᱠᱚ ᱧᱩ ᱵᱟᱲᱟ ᱠᱟᱛᱮᱫ ᱟᱫᱚ ᱠᱷᱟᱹᱲ ᱠᱟᱠᱚᱣᱟᱹᱧ᱾ ᱟᱨ ᱱᱤᱛᱚᱜ 2ᱴᱟ ᱵᱟᱡᱟᱜ ᱠᱟᱱᱟ, ᱟᱨ 2ᱴᱟ ᱨᱮ ᱠᱷᱟᱹᱲ ᱠᱟᱠᱚ ᱠᱟᱹᱱᱟᱹᱧ᱾ ᱦᱮᱸ, ᱠᱷᱟᱹᱲ᱾ ᱦᱮᱸ᱾ ᱦᱮᱡ ᱵᱩᱲᱦᱤ, ᱦᱮᱸ ᱵᱩᱲᱦᱤ᱾ ᱟᱨ ᱱᱚᱰᱮ, ᱚᱱᱮ ᱚᱸᱰᱮ ᱜᱚᱲᱟ ᱛᱟᱠᱚ ᱚᱱᱮ, ᱟᱨ ᱚᱸᱰᱮ ᱫᱮᱡᱚᱜ ᱠᱟᱱᱟ ᱠᱚ᱾ ᱟᱨ ᱚᱸᱰᱮ ᱱᱤᱛᱚᱜ ᱠᱷᱟᱹᱲᱩᱜ ᱠᱟᱱᱟ ᱠᱚ ᱡᱚᱛᱚ ᱱᱟᱦᱟᱜ᱾ ᱩᱱᱠᱩ ᱠᱷᱟᱹᱲ ᱮᱱᱟ ᱠᱚ᱾